ᱜᱟᱛᱮ ᱠᱚ ᱡᱚᱦᱟᱨ, ᱥᱟᱠᱨᱟ ᱟᱲᱟᱝ ᱠᱷᱚᱱ᱾ ᱛᱚᱵᱮ ᱜᱟᱛᱮ ᱠᱚ, ᱛᱮᱦᱮᱧ ᱞᱤᱧ ᱥᱮᱴᱮᱨ ᱟᱠᱟᱱᱟ ᱱᱚᱣᱟ ᱞᱤᱞᱜᱤᱨᱤ ᱨᱮᱱᱟᱜ ᱱᱚᱣᱟ ᱫᱚᱞᱢᱟ ᱵᱩᱨᱩ ᱵᱷᱤᱛᱤᱨ᱾ ᱱᱚᱰᱮ ᱞᱤᱧ ᱧᱮᱞ ᱧᱟᱢ ᱠᱮᱜᱼᱟ ᱢᱤᱫ ᱱᱚᱝᱠᱟᱱ ᱵᱷᱟᱹᱲᱤ᱾ ᱱᱚᱜᱼᱚᱭ ᱧᱮᱞ ᱛᱟᱵᱚᱱ ᱯᱮ, ᱱᱚᱣᱟ ᱵᱷᱟᱹᱲᱤ ᱨᱮ ᱧᱤᱫᱟᱹ ᱦᱚᱲ ᱫᱮᱡ ᱠᱟᱛᱮ ᱠᱚ ᱛᱟᱦᱮᱱ ᱠᱟᱱᱟ᱾ ᱱᱚᱣᱟ ᱵᱩᱨᱩ ᱵᱷᱤᱛᱤᱨ ᱨᱮ ᱡᱟᱦᱟᱸ ᱛᱤᱱᱟᱹᱜ ᱪᱟᱥ ᱠᱨᱤᱥᱤ ᱢᱮᱱᱟᱜᱼᱟ, ᱱᱚᱣᱟ ᱪᱟᱥ ᱠᱨᱤᱥᱤ ᱠᱚ ᱦᱚᱨᱦᱚᱭᱮᱜᱼᱟ᱾ ᱦᱟᱹᱛᱤ ᱠᱚ ᱮᱢᱟᱱ ᱛᱮᱢᱟᱱ ᱠᱚ ᱱᱚᱣᱟ ᱠᱚ ᱱᱚᱥᱴᱚ ᱞᱟᱹᱜᱤᱫ ᱠᱚ ᱦᱤᱡᱩᱜ ᱠᱟᱱᱟ᱾ ᱩᱱᱠᱩ ᱠᱚ ᱴᱷᱮᱱ ᱫᱩᱜ ᱫᱚᱦᱚᱭ ᱞᱟᱹᱜᱤᱫ ᱱᱩᱠᱩ ᱪᱟᱹᱥᱤ ᱦᱮᱡ ᱠᱟᱛᱮ ᱧᱤᱫᱟᱹ ᱱᱚᱣᱟ ᱵᱷᱟᱹᱲᱤ ᱪᱚᱴ ᱨᱮ ᱜᱤᱛᱤᱡ ᱠᱟᱛᱮ ᱟᱨ ᱵᱟᱝ ᱱᱚᱰᱮ ᱛᱟᱦᱮᱸ ᱠᱟᱛᱮ ᱩᱱᱠᱩ ᱠᱚᱠᱚ ᱞᱟᱜᱟ ᱠᱚᱨᱮᱱᱟᱜ ᱵᱮᱵᱚᱥᱛᱷᱟ ᱠᱚ ᱛᱮᱭᱟᱨ ᱟᱠᱟᱜᱼᱟ᱾ ᱛᱚᱵᱮ ᱫᱮᱞᱟ ᱵᱚᱱ ᱱᱚᱣᱟ ᱵᱷᱟᱹᱲᱤ ᱚᱠᱟ ᱞᱮᱠᱟ ᱢᱮᱱᱟᱜᱼᱟ, ᱫᱮᱡᱚᱜ ᱟᱵᱚᱱ, ᱫᱮᱠᱷᱟᱣ ᱟᱯᱮ ᱠᱟᱹᱱᱟᱹᱧ᱾ ᱱᱚᱣᱟ ᱠᱚᱭᱚᱜ ᱛᱟᱵᱚᱱ ᱯᱮ, ᱧᱮᱞᱟᱵᱚᱱ ᱱᱚᱰᱮ ᱥᱤᱥᱴᱮᱢ ᱪᱮᱛᱟᱱ ᱨᱮ ᱪᱮᱫ ᱢᱮᱱᱟᱜᱼᱟ ᱢᱮᱱᱛᱮ᱾ ᱴᱷᱤᱠ ᱜᱮᱭᱟ, ᱱᱚᱣᱟ ᱟᱫᱚ ᱚᱠᱟᱧ ᱱᱤᱛᱚᱜ ᱚᱨᱚᱝ ᱠᱮᱫ, ᱚᱱᱟ ᱱᱤᱛᱚᱜ ᱤᱧ ᱞᱟᱹᱭ ᱟᱵᱚᱱ ᱠᱟᱱᱟ ᱱᱚᱣᱟ ᱨᱮ ᱪᱮᱫ ᱞᱮᱠᱟ ᱚᱨᱚᱝ ᱠᱟᱱᱟ, ᱴᱷᱤᱠ ᱜᱮᱭᱟ᱾ ᱱᱚᱣᱟ ᱫᱚ ᱫᱚᱝ ᱪᱚᱞᱚ, ᱫᱮᱡᱚᱜ ᱛᱟᱞᱟᱝ ᱢᱮ᱾ ᱯᱟᱲᱟᱣᱱᱟ᱾ ᱚᱱᱟᱜᱤᱧ ᱞᱟᱹᱭ ᱟᱵᱚᱱ ᱠᱟᱱᱟ᱾ ᱱᱚᱜᱼᱚ ᱱᱚᱝᱠᱟ᱾ ᱱᱚᱜᱼᱚ ᱱᱚᱣᱟ ᱪᱮᱛᱟᱱ ᱨᱮ ᱧᱮᱞ ᱛᱟᱵᱚᱱ ᱯᱮ, ᱢᱟᱫ ᱛᱮ ᱚᱠᱟ ᱞᱮᱠᱟ ᱠᱚ ᱵᱷᱟᱹᱲᱤ ᱠᱟᱜᱼᱟ, ᱠᱟᱴ ᱛᱮ᱾ ᱱᱚᱰᱮ ᱵᱩᱥᱩᱵ ᱠᱚ ᱟᱴᱮᱫ ᱟᱠᱟᱜᱼᱟ᱾ ᱴᱷᱤᱠ ᱜᱮᱭᱟ, ᱟᱨ ᱵᱟᱹᱭ ᱵᱟᱹᱭ ᱛᱮ ᱠᱷᱟᱱᱛᱟ ᱢᱮᱱᱟᱜᱼᱟ, ᱚᱨᱚᱝᱮᱫ ᱠᱟᱱᱟ᱾ ᱠᱚᱢᱚᱲ ᱢᱮᱱᱟᱜᱼᱟ, ᱟᱨ ᱢᱚᱥᱟᱨᱤ ᱠᱚᱦᱚᱸ ᱢᱮᱱᱟᱜᱼᱟ᱾ ᱥᱤᱠᱲᱤᱡ ᱠᱚ ᱴᱷᱮᱱ ᱫᱩᱜ ᱫᱚᱦᱚ ᱞᱟᱹᱜᱤᱫ, ᱟᱞᱚ ᱠᱚ ᱜᱮᱨ ᱦᱚᱪᱚᱜ ᱢᱟ, ᱚᱱᱟᱛᱮ ᱢᱚᱥᱟᱨᱤ ᱦᱚᱸᱠᱚ ᱫᱚᱦᱚ ᱟᱠᱟᱜᱼᱟ ᱱᱚᱜᱼᱚᱭ᱾ ᱟᱨ ᱫᱟᱜ ᱠᱷᱚᱱ ᱨᱚᱠᱠᱷᱟ ᱞᱟᱹᱜᱤᱫ ᱛᱮ ᱪᱮᱛᱟᱱ ᱨᱮᱠᱚ ᱛᱟᱹᱢᱵᱩ ᱟᱠᱟᱜᱼᱟ᱾ ᱟᱨ ᱱᱚᱰᱮ ᱵᱚᱱ ᱧᱮᱞ ᱢᱟ, ᱱᱚᱜᱼᱚᱭ ᱛᱤᱱᱟᱹᱝ ᱞᱟᱛᱟᱨ ᱠᱷᱚᱱ ᱛᱤᱱᱟᱹᱝ ᱪᱚᱴ ᱦᱟᱹᱨᱤᱡ ᱱᱚᱣᱟ ᱵᱮᱵᱚᱥᱛᱷᱟ, ᱟᱨ ᱛᱤᱱᱟᱹᱝ ᱪᱮᱛᱟᱱ ᱨᱮᱠᱚ ᱵᱷᱟᱹᱲᱤ ᱟᱠᱟᱜᱼᱟ᱾ ᱟᱨ ᱱᱚᱜᱼᱚᱭ ᱱᱚᱰᱮ ᱠᱷᱚᱱ ᱞᱤᱧ ᱫᱮᱠᱷᱟᱣᱮᱫᱼᱟ, ᱧᱮᱞ ᱧᱟᱢᱚᱜ ᱠᱟᱱᱟ ᱯᱟᱞᱮ᱾ ᱛᱚᱵᱮ ᱱᱚᱜᱼᱚ ᱱᱩᱱᱟᱹᱜ ᱯᱚᱨᱤᱥᱨᱚᱢ ᱠᱟᱛᱮ ᱦᱟᱹᱛᱤ ᱴᱷᱮᱱ ᱠᱷᱚᱱ ᱪᱟᱥ ᱠᱨᱤᱥᱤ ᱫᱩᱜ ᱫᱚᱦᱚ ᱞᱟᱹᱜᱤᱫ ᱟᱹᱫᱤᱵᱟᱹᱥᱤ ᱦᱚᱲ ᱧᱩᱛ ᱧᱤᱫᱟᱹ ᱦᱮᱡ ᱠᱟᱛᱮ ᱱᱚᱰᱮ ᱠᱚ ᱦᱚᱨᱦᱚᱭᱮᱫᱼᱟ, ᱪᱟᱥ ᱠᱨᱤᱥᱤ ᱟᱞᱚ ᱩᱡᱟᱹᱲᱚᱜ ᱢᱟ, ᱦᱟᱹᱛᱤ ᱠᱚ ᱴᱷᱮᱱ ᱫᱩᱜ ᱫᱚᱦᱚ ᱞᱟᱹᱜᱤᱫ᱾ ᱢᱮᱱᱠᱷᱟᱱ ᱥᱚᱨᱠᱟᱨ ᱨᱮᱱᱟᱜ ᱵᱮᱵᱚᱥᱛᱷᱟ ᱚᱱᱠᱟ ᱪᱮᱫ ᱦᱚᱸ ᱵᱟᱹᱪᱩᱜ ᱟᱹᱱᱤᱡ ᱡᱮ ᱦᱟᱹᱛᱤ ᱠᱚ ᱴᱷᱮᱱ ᱠᱚ ᱫᱩᱜ ᱫᱚᱦᱚ ᱦᱚᱪᱚᱭ ᱛᱟᱵᱚᱱᱟ ᱟᱵᱚ ᱪᱟᱥ ᱠᱨᱤᱥᱤ ᱠᱚ᱾ ᱢᱟᱱᱮ ᱟᱵᱚ ᱟᱹᱫᱤᱵᱟᱹᱥᱤ ᱦᱚᱲ ᱱᱩᱱᱟᱹᱝ ᱵᱩᱫᱷᱤ ᱟᱨ ᱥᱟᱦᱚᱥᱤ ᱦᱚᱲ, ᱧᱤᱫᱟᱹ ᱱᱚᱣᱟ ᱪᱚᱴ ᱨᱮ ᱫᱮᱡ ᱠᱟᱛᱮ, ᱢᱟᱱᱮ ᱱᱤᱡᱮᱨᱟᱜ ᱡᱤᱣᱤ ᱟᱞᱟᱭ ᱠᱟᱛᱮ ᱨᱮᱦᱚᱸ ᱪᱟᱥ ᱠᱨᱤᱥᱤ ᱫᱩᱜ ᱫᱚᱦᱚᱭ ᱞᱟᱹᱜᱤᱫ ᱚᱠᱟ ᱞᱮᱠᱟ ᱢᱤᱫᱴᱟᱝ ᱯᱨᱚᱥᱮᱥ ᱠᱚ ᱟᱯᱱᱟᱨ ᱟᱠᱟᱫᱼᱟ᱾ ᱥᱟᱱᱟᱢ ᱦᱚᱲ ᱵᱚᱱ ᱧᱮᱞ ᱫᱟᱲᱮᱭᱟᱜ ᱠᱟᱱᱟ ᱱᱚᱣᱟ᱾ ᱢᱟ ᱛᱚᱵᱮ ᱱᱚᱣᱟ ᱠᱚ ᱵᱟᱵᱚᱫ ᱛᱮ ᱡᱟᱹᱥᱛᱤ ᱢᱟ ᱵᱟᱹᱞᱤᱧ ᱞᱟᱹᱭᱟ, ᱧᱮᱞ ᱠᱮᱜᱼᱟ ᱵᱚᱱ, ᱱᱚᱣᱟ ᱠᱷᱚᱱ ᱜᱮᱵᱚᱱ ᱵᱟᱲᱟᱭ ᱫᱟᱲᱮᱭᱟᱜ ᱢᱟ ᱟᱵᱚ ᱟᱹᱫᱤᱵᱟᱹᱥᱤ ᱦᱚᱲᱟᱜ ᱵᱩᱫᱽᱫᱷᱤ ᱛᱤᱱᱟᱹᱝ ᱟᱨ ᱥᱟᱦᱚᱥ ᱛᱤᱱᱟᱹᱝ᱾ ᱢᱟ ᱛᱚᱵᱮ᱾ ᱱᱚᱜᱼᱚᱭ ᱧᱮᱞᱚᱜ ᱠᱟᱱ ᱱᱚᱣᱟ ᱪᱟᱥ ᱠᱚ ᱫᱩᱜ ᱫᱚᱦᱚᱭ ᱞᱟᱹᱜᱤᱫ ᱪᱟᱹᱥᱤ ᱱᱚᱣᱟ ᱵᱷᱟᱹᱲᱤ ᱪᱮᱛᱟᱱ ᱨᱮ ᱛᱟᱦᱮᱸ ᱠᱟᱛᱮ ᱠᱚ ᱫᱩᱜ ᱫᱚᱦᱚᱭᱮᱫᱼᱟ᱾ ᱦᱟᱹᱛᱤ ᱠᱚ ᱮᱢᱟᱱ ᱛᱮᱢᱟᱱ ᱡᱚᱡᱚᱢ ᱠᱚ ᱦᱤᱡᱩᱜ ᱠᱟᱱᱟ, ᱩᱱᱠᱩ ᱴᱷᱮᱱ ᱠᱷᱚᱱ ᱫᱩᱜ ᱫᱚᱦᱚᱭ ᱞᱟᱹᱜᱤᱫ ᱱᱚᱣᱟ ᱵᱷᱟᱹᱲᱤ ᱫᱚ ᱱᱟᱦᱟᱜ ᱛᱮᱭᱟᱨ ᱟᱠᱟᱱᱟ᱾ ᱢᱟᱱᱮ ᱱᱤᱡᱮ ᱯᱟᱦᱴᱟ ᱠᱷᱚᱱ ᱥᱚᱨᱠᱟᱨ ᱢᱟ ᱪᱮᱫ ᱦᱚᱸ ᱚᱱᱠᱟ ᱥᱩᱵᱤᱫᱷᱟᱹ ᱵᱟᱭ ᱮᱢ ᱟᱠᱟᱫᱼᱟ ᱠᱤ ᱥᱚᱨᱠᱟᱨ ᱢᱟ ᱦᱟᱹᱛᱤ ᱫᱚᱠᱚ ᱵᱟᱧᱪᱟᱜ ᱢᱟ, ᱦᱚᱲ ᱫᱚᱠᱚ ᱡᱟᱦᱟᱸ ᱟᱠᱟᱱ ᱜᱮ, ᱚᱱᱟ ᱟᱡᱟᱜ ᱨᱩᱞ ᱛᱟᱭ, ᱱᱤᱭᱚᱢ ᱛᱟᱭ᱾ ᱚᱱᱟ ᱠᱷᱟᱹᱛᱤᱨ ᱛᱮ ᱪᱟᱥ ᱫᱚ ᱡᱟᱦᱟᱸ ᱟᱠᱟᱱ ᱜᱮ, ᱠᱨᱤᱥᱤ ᱫᱚ ᱡᱟᱦᱟᱸᱭᱮᱱ ᱜᱮ, ᱦᱟᱹᱛᱤ ᱞᱟᱹᱜᱤᱫ ᱚᱵᱷᱚᱭᱟᱨᱚᱱᱱᱚ ᱥᱚᱛᱚᱱᱛᱨᱚ ᱠᱩᱞᱰᱤᱦᱟᱹᱭ ᱜᱷᱳᱥᱚᱱᱟ ᱟᱠᱟᱫᱼᱟ᱾ ᱦᱟᱹᱛᱤ ᱫᱚᱭ ᱵᱟᱧᱪᱟᱣ ᱫᱚᱦᱚ ᱠᱚᱣᱟ, ᱦᱚᱲ ᱠᱚ ᱡᱟᱦᱟᱸᱭᱮᱱ ᱜᱮ, ᱥᱮ ᱪᱟᱥ ᱠᱨᱤᱥᱤ ᱦᱚᱸ ᱩᱡᱟᱹᱲ ᱦᱚᱪᱚᱱᱚᱜ, ᱮᱱ ᱨᱮᱦᱚᱸ ᱟᱠᱚ ᱫᱚ ᱥᱚᱨᱠᱟᱨᱟᱜ ᱨᱩᱞ ᱫᱚ ᱱᱟᱦᱟᱜ ᱦᱟᱹᱛᱤ ᱫᱚ ᱵᱟᱧᱪᱟᱣ ᱫᱚᱦᱚ ᱫᱚᱨᱠᱟᱨ᱾ ᱚᱱᱟ ᱞᱟᱹᱜᱤᱫ ᱛᱮ ᱱᱚᱣᱟ ᱠᱚ ᱢᱤᱫᱴᱟᱝ ᱚᱵᱷᱚᱭᱟᱨᱚᱱᱱᱚᱭ ᱫᱚᱦᱚ ᱟᱠᱟᱫᱼᱟ ᱦᱟᱹᱛᱤ ᱵᱟᱧᱪᱟᱣ ᱫᱚᱦᱚᱭ ᱞᱟᱹᱜᱤᱫ᱾ ᱟᱫᱚ ᱦᱚᱲ ᱡᱮ ᱪᱟᱹᱥᱤ ᱠᱨᱤᱥᱤ ᱩᱡᱟᱹᱲ ᱞᱮᱱᱠᱷᱟᱱ ᱥᱚᱨᱠᱟᱨ ᱯᱟᱦᱴᱟ ᱠᱷᱚᱱ ᱱᱚᱝᱠᱟ ᱢᱟᱠᱚ ᱢᱮᱱᱮᱫ ᱜᱮᱭᱟ ᱡᱮ ᱪᱟᱥ ᱠᱷᱮᱛᱤ ᱞᱟᱹᱜᱤᱫ ᱛᱮ ᱜᱚᱵᱷᱢᱮᱱᱴ ᱮ ᱮᱢᱚᱜᱼᱟᱭ, ᱢᱮᱱᱠᱷᱟᱱ ᱱᱚᱝᱠᱟᱱ ᱠᱷᱮᱛᱨᱚ ᱨᱮ ᱟᱹᱰᱤᱜᱟᱱ ᱧᱮᱞ ᱟᱠᱟᱱᱟ, ᱚᱱᱠᱟ ᱫᱚ ᱪᱮᱫ ᱦᱚᱸ ᱥᱩᱵᱤᱫᱷᱟ ᱫᱚ ᱱᱟᱦᱟᱜ ᱧᱮᱞ ᱧᱟᱢ ᱞᱮᱠᱟ ᱫᱚ, ᱚᱱᱠᱟ ᱦᱚᱲ ᱩᱯᱠᱟᱹᱨᱚᱜ ᱞᱮᱠᱟ ᱫᱚ ᱵᱟᱠᱚ ᱮᱢ ᱟᱠᱟᱫᱼᱟ᱾ ᱟᱹᱰᱤᱜᱟᱱ ᱦᱚᱲ ᱱᱚᱝᱠᱟ ᱥᱚᱢᱚᱥᱥᱟ ᱨᱮᱠᱚ ᱯᱟᱲᱟᱜ ᱠᱟᱱᱟ, ᱪᱟᱥ ᱠᱨᱤᱥᱤ ᱩᱡᱟᱹᱲᱚᱜ ᱠᱟᱱᱟ, ᱦᱟᱹᱛᱤ ᱠᱚ ᱩᱡᱟᱹᱲᱮᱜᱼᱟ, ᱱᱚᱥᱴᱚᱭᱮᱫᱼᱟ ᱠᱚ, ᱮᱱ ᱨᱮᱦᱚᱸ ᱦᱚᱲ ᱫᱚ ᱠᱷᱤᱛᱤ ᱯᱩᱨᱩᱱ ᱫᱚ ᱵᱟᱠᱚ ᱧᱟᱢ ᱫᱟᱲᱮᱭᱟᱜ ᱠᱟᱱ ᱜᱮᱭᱟ᱾ ᱪᱮᱫᱟᱜ ᱟᱞᱮ ᱱᱚᱣᱟ ᱥᱩᱨ ᱨᱮ ᱟᱨᱦᱚᱸ ᱢᱤᱫᱴᱟᱝ ᱢᱮᱱᱟᱜᱼᱟ, ᱡᱟᱦᱟᱸ ᱥᱩᱡᱽᱱᱟᱜᱚᱲ ᱵᱤᱨ ᱢᱤᱫᱴᱤᱡ ᱯᱮ ᱟᱸᱡᱚᱢ ᱟᱠᱟᱫ ᱜᱮᱭᱟ ᱯᱟᱞᱮᱱ᱾ ᱚᱱᱟ ᱵᱤᱨ ᱨᱮ ᱯᱨᱚᱛᱮᱠ ᱵᱚᱨᱥᱚ ᱦᱩᱲᱩ ᱵᱤᱞᱤ ᱚᱠᱛᱚ ᱨᱮ ᱡᱷᱟᱲᱠᱷᱚᱸᱰ ᱠᱷᱚᱱ ᱦᱟᱹᱛᱤ ᱠᱚ ᱦᱤᱡᱩᱜᱼᱟ, ᱚᱱᱟ ᱵᱤᱨ ᱨᱮᱠᱚ ᱛᱟᱦᱮᱱᱟ, ᱛᱤᱱᱠᱩᱥᱤᱭᱟᱹ ᱵᱤᱨ ᱵᱷᱤᱛᱤᱨ ᱨᱮᱠᱚ ᱛᱟᱦᱮᱱᱟ, ᱪᱟᱥ ᱠᱨᱤᱥᱤ ᱠᱚ ᱩᱡᱟᱹᱲᱟ᱾ ᱥᱚᱨᱠᱟᱨ ᱯᱷᱚᱨᱮᱥᱴᱚᱨ ᱮ ᱵᱷᱮᱡᱟ ᱠᱚᱣᱟ᱾ ᱩᱱᱤ ᱯᱷᱚᱨᱮᱥᱴᱚᱨ ᱱᱟᱦᱟᱜ ᱮ ᱞᱟᱜᱟ ᱦᱚᱪᱚ ᱠᱚᱣᱟ ᱩᱱᱠᱩ ᱠᱚ, ᱢᱮᱱᱠᱷᱟᱱ ᱩᱱᱠᱩ ᱢᱟ ᱞᱟᱜᱟ ᱛᱮᱦᱚᱸ ᱵᱟᱠᱚ ᱪᱟᱞᱟᱜ ᱜᱮᱭᱟ᱾ ᱩᱱᱠᱩ ᱚᱱᱟ ᱫᱷᱟᱨᱮ ᱨᱮ ᱡᱟᱦᱟᱸ ᱛᱤᱱᱟᱹᱝ ᱟᱹᱛᱩ ᱢᱮᱱᱟᱜᱼᱟ, ᱚᱱᱟ ᱟᱹᱛᱩ ᱵᱷᱤᱛᱤᱨ ᱨᱮ ᱚᱲᱟᱜ ᱠᱚᱨᱮ ᱵᱚᱞᱚ ᱠᱟᱛᱮ ᱦᱚᱲᱟᱜ ᱫᱟᱠᱟ ᱴᱩᱠᱩᱡ ᱠᱚᱠᱚ ᱨᱟᱹᱯᱩᱫᱟᱠᱚ, ᱡᱚᱢᱟᱠᱚ, ᱦᱟᱺᱰᱤ ᱠᱚ ᱡᱟᱦᱟᱸ ᱠᱚ ᱦᱟᱹᱨ ᱠᱟᱜᱼᱟ, ᱚᱱᱟ ᱠᱚᱠᱚ ᱧᱩᱭ, ᱢᱟᱱᱮ ᱡᱚᱢ ᱪᱟᱵᱟᱭᱟᱠᱚ ᱟᱨ ᱱᱚᱥᱴᱚᱭ ᱛᱟᱠᱚᱣᱟ ᱠᱚ᱾ ᱮᱱ ᱨᱮᱦᱚᱸ ᱜᱚᱢᱮᱲ ᱫᱚ ᱱᱚᱣᱟ ᱤᱫᱤ ᱠᱟᱛᱮ ᱪᱮᱫ ᱦᱚᱸ ᱵᱟᱭ ᱢᱮᱫ ᱞᱩᱛᱩᱨᱟᱜᱼᱟ᱾ ᱛᱚ ᱟᱹᱫᱤᱵᱟᱹᱥᱤ ᱠᱚ ᱵᱤᱨ ᱵᱷᱤᱛᱤᱨ ᱨᱮ ᱪᱟᱥ ᱢᱟᱠᱚ ᱪᱟᱥ ᱟᱠᱟᱫᱼᱟ, ᱪᱟᱥ ᱠᱟᱛᱮ ᱢᱮᱱᱟᱜ ᱠᱚᱣᱟ, ᱚᱱᱠᱟ ᱦᱚᱸ ᱡᱷᱚᱛᱚ ᱦᱟᱥᱟ ᱡᱚᱢᱤ ᱠᱚᱦᱚᱸ ᱴᱤᱠᱤᱴ ᱢᱟ ᱵᱟᱝ ᱴᱤᱠᱤᱴ ᱟᱠᱟᱱᱟ᱾ ᱟᱨ ᱚᱱᱟ ᱠᱷᱟᱹᱛᱤᱨ ᱛᱮ ᱩᱱᱠᱩ ᱫᱚ ᱟᱫᱚᱭ ᱠᱷᱚᱡᱟ, ᱠᱷᱮᱛᱤ ᱯᱩᱨᱩᱱ ᱠᱷᱟᱱ ᱫᱚᱭ ᱠᱷᱚᱡᱟ ᱡᱮ ᱴᱤᱠᱤᱴ ᱫᱮᱠᱷᱟᱣ ᱛᱟᱯᱮ, ᱴᱤᱠᱤᱴ ᱟᱠᱟᱫ ᱠᱷᱟᱱ ᱫᱚᱯᱮ ᱠᱷᱮᱛᱤ ᱯᱩᱨᱩᱱᱤᱧ ᱮᱢᱟ ᱯᱮᱭᱟ, ᱵᱟᱝᱠᱷᱟᱱ ᱫᱚ ᱵᱟᱝᱟ᱾ ᱢᱮᱱᱠᱷᱟᱱ ᱨᱮᱸᱜᱮᱡ ᱡᱟᱞᱟᱛᱮ ᱱᱩᱠᱩ ᱨᱮᱸᱜᱮᱡ ᱦᱚᱲ ᱞᱟᱡ ᱟᱹᱥᱩᱞ ᱞᱟᱹᱜᱤᱫ ᱠᱚ ᱪᱟᱥ ᱠᱟᱜᱼᱟ, ᱵᱤᱨ ᱵᱩᱨᱩ ᱢᱟᱜ ᱯᱷᱟᱨᱪᱟ ᱠᱟᱛᱮ, ᱥᱚᱨᱠᱟᱨ ᱚᱱᱟ ᱫᱚ ᱵᱟᱭ ᱢᱮᱫ ᱞᱩᱛᱩᱨᱟᱜ ᱛᱟᱠᱚᱣᱟ᱾ ᱟᱡ ᱫᱚ ᱦᱟᱹᱛᱤ ᱵᱟᱧᱪᱟᱣ ᱜᱮᱛᱟᱭ ᱟᱡᱟᱜ ᱞᱚᱠᱠᱷᱚ ᱫᱚ᱾ ᱜᱚᱢᱠᱮ, ᱟᱹᱵᱤᱱᱟᱜ ᱧᱩᱛᱩᱢ ᱪᱮᱫ ᱢᱟᱥᱮ? ᱚᱨᱚᱝ ᱠᱟᱱᱟ ᱟᱨᱦᱚᱸ ᱧᱤᱫᱟᱹ ᱵᱚᱱ ᱧᱮᱞᱟ ᱪᱮᱫ ᱞᱮᱠᱟ᱾ ᱠᱟᱲᱚᱱᱫᱤᱨᱤ ᱦᱮᱢᱵᱨᱚᱢ᱾ ᱟᱹᱛᱩ ᱫᱚ? ᱟᱪᱪᱷᱟ, ᱟᱹᱵᱤᱱ ᱫᱚ ᱱᱟᱦᱟᱜ ᱱᱚᱰᱮ ᱰᱟᱹᱝᱨᱤ ᱵᱤᱱ ᱜᱩᱯᱤ ᱠᱟᱱᱟ᱾ ᱟᱪᱪᱷᱟ, ᱱᱚᱜᱼᱚᱭ ᱡᱮ ᱵᱷᱟᱹᱲᱤ ᱵᱚᱱ ᱧᱮᱞ ᱠᱮᱫ ᱫᱚ, ᱱᱚᱣᱟ ᱵᱷᱟᱹᱲᱤ ᱫᱚ ᱪᱮᱫ ᱠᱷᱟᱹᱛᱤᱨ ᱵᱮᱱᱟᱣ ᱟᱠᱟᱱᱟ, ᱢᱟᱥᱮ ᱞᱟᱹᱭ ᱵᱤᱱ? ᱱᱚᱣᱟ ᱫᱚ ᱟᱵᱚ ᱱᱩᱠᱩ ᱵᱤᱨ ᱦᱟᱹᱛᱤ ᱠᱚ ᱞᱟᱹᱜᱤᱫ᱾ ᱢᱟᱱᱮ ᱵᱤᱨ ᱦᱟᱹᱛᱤ ᱫᱚ ᱪᱮᱫ, ᱩᱱᱠᱩ ᱱᱚᱰᱮ ᱫᱮᱡ ᱠᱟᱛᱮ ᱵᱚᱱ ᱞᱟᱜᱟ ᱠᱚᱣᱟ ᱥᱮ? ᱞᱟᱜᱟ ᱠᱚᱣᱟ ᱵᱚᱱ᱾ ᱪᱟᱥ ᱠᱨᱤᱥᱤ ᱠᱚ ᱩᱡᱟᱹᱲᱮᱜᱼᱟ, ᱩᱱᱠᱩ ᱵᱚᱱ ᱞᱟᱜᱟ ᱠᱚᱣᱟ᱾ ᱱᱤᱛ ᱢᱟ ᱱᱟᱦᱟᱜ ᱱᱚᱜᱼᱚᱭ ᱠᱚ ᱚᱰᱚᱠᱚᱜ ᱠᱟᱱᱟ, ᱡᱚᱢ ᱞᱮᱠᱷᱟᱱ ᱱᱚᱣᱟ ᱵᱟᱝ ᱚᱰᱚᱠᱚᱜᱼᱟ ᱥᱮ᱾ ᱟᱫᱚ ᱩᱱᱠᱩ ᱴᱷᱮᱱ ᱠᱷᱚᱱ ᱫᱩᱜ ᱫᱚᱦᱚ ᱞᱟᱹᱜᱤᱫ ᱱᱟᱦᱟᱜ ᱱᱚᱰᱮ ᱫᱚ, ᱟᱪᱪᱷᱟ, ᱧᱤᱫᱟᱹ ᱥᱮ ᱥᱤᱧ ᱦᱚᱸ ᱱᱚᱣᱟ ᱵᱷᱟᱹᱲᱤ ᱪᱚᱴ ᱨᱮᱫᱚ ᱛᱟᱦᱮᱸ ᱦᱩᱭᱩᱜ ᱠᱟᱱᱟ? ᱟᱪᱪᱷᱟ, ᱧᱤᱫᱟᱹ ᱫᱚ ᱱᱟᱦᱟᱜ ᱱᱚᱰᱮ ᱦᱮᱡ ᱠᱟᱛᱮ, ᱵᱷᱟᱹᱲᱤ ᱨᱮ ᱦᱮᱡ ᱠᱟᱛᱮ ᱛᱟᱦᱮᱸ ᱦᱩᱭᱩᱜᱼᱟ᱾ ᱟᱪᱪᱷᱟ, ᱦᱟᱹᱛᱤ ᱠᱚ ᱦᱤᱡᱩᱜᱼᱟ, ᱦᱤᱡᱩᱜ ᱠᱷᱟᱱ ᱪᱮᱫ ᱞᱮᱠᱟ ᱨᱮᱯᱮ ᱵᱟᱲᱟᱭ ᱫᱟᱨᱟᱢ ᱠᱚᱣᱟ? ᱟᱪᱪᱷᱟ, ᱮᱱᱠᱷᱟᱱ ᱩᱱᱠᱩ ᱯᱮ ᱟᱸᱡᱚᱢ ᱠᱚᱣᱟ ᱡᱮ ᱩᱱᱠᱩ ᱯᱮ ᱵᱟᱲᱟᱭ ᱫᱟᱲᱮ ᱠᱚᱣᱟ ᱦᱟᱹᱛᱤ ᱠᱚ ᱦᱤᱡᱩᱜ ᱠᱟᱱᱟ ᱱᱤᱛᱚᱜ ᱵᱟᱹᱫᱽ ᱥᱮᱱ᱾ ᱟᱫᱚ ᱩᱱᱠᱩ ᱫᱚ ᱪᱮᱫ ᱞᱮᱠᱟ ᱨᱮᱯᱮ ᱟᱠᱚᱴ ᱠᱚᱣᱟ? ᱫᱮᱡ ᱢᱟ ᱫᱮᱡ ᱠᱟᱛᱮ ᱯᱮ ᱛᱟᱦᱮᱸ ᱠᱚᱜ ᱠᱟᱱᱟ᱾ ᱟᱪᱪᱷᱟ, ᱱᱚᱣᱟ ᱵᱷᱟᱹᱲᱤ ᱨᱮ ᱫᱮᱡ ᱠᱟᱛᱮ ᱯᱮ ᱛᱟᱦᱮᱸ ᱞᱮᱱᱠᱷᱟᱱ ᱦᱟᱹᱛᱤ ᱦᱤᱡᱩᱜ ᱨᱮᱱᱟᱜ ᱯᱮ ᱵᱟᱲᱟᱭ ᱫᱟᱲᱮᱭᱟᱜᱼᱟ᱾ ᱟᱫᱚ ᱮᱱᱠᱷᱟᱱ ᱩᱱᱠᱩ ᱦᱟᱹᱛᱤ ᱟᱠᱚᱴ ᱫᱟᱨᱟᱢ ᱞᱟᱹᱜᱤᱫ ᱩᱱᱠᱩ ᱢᱟ ᱪᱮᱫ ᱡᱮ ᱱᱚᱣᱟ ᱟᱵᱚ ᱡᱮ ᱴᱷᱮᱸᱜᱟ ᱴᱷᱮᱸᱜᱟ ᱠᱚᱛᱮ ᱫᱟᱞ ᱠᱚᱛᱮ ᱢᱟ ᱵᱟᱠᱚ ᱟᱠᱚᱴᱚᱜᱼᱟ ᱠᱤ ᱟᱨ ᱪᱮᱫ ᱦᱚᱸ ᱱᱟᱦᱟᱜ ᱚᱱᱠᱟ ᱢᱟ ᱵᱟᱵᱚᱱ ᱟᱠᱚᱴ ᱫᱟᱲᱮᱭᱟᱠᱚᱣᱟ᱾ ᱮᱱᱠᱷᱟᱱ ᱩᱱᱠᱩ ᱟᱠᱚᱴ ᱠᱚ ᱞᱟᱹᱜᱤᱫ ᱫᱚ ᱴᱤᱬᱤ ᱠᱚᱯᱮ ᱫᱟᱞᱟ᱾ ᱴᱷᱤᱠ ᱜᱮᱭᱟ, ᱱᱚᱣᱟ ᱫᱚ ᱫᱚᱝ ᱰᱤᱦᱟᱹ ᱫᱚᱝ ᱞᱮᱠᱟ ᱯᱟᱲᱟᱣᱱᱟ᱾ ᱟᱫᱚ ᱚᱱᱟᱜᱤᱧ ᱞᱟᱹᱭ ᱟᱵᱚᱱ ᱠᱟᱱᱟ᱾ ᱥᱮᱸᱜᱮᱞ ᱠᱚᱫᱚ ᱵᱟᱠᱚ ᱵᱟᱛᱟᱣᱟ᱾ ᱱᱚᱜᱼᱚ ᱱᱚᱝᱠᱟ᱾ ᱟᱫᱚ ᱚᱱᱟ ᱴᱤᱬᱤ ᱫᱟᱞ ᱠᱚᱛᱮ ᱫᱚᱠᱚ ᱟᱠᱚᱴᱚᱜᱼᱟ᱾ ᱟᱪᱪᱷᱟ, ᱟᱨᱥᱟᱞ ᱫᱚ ᱪᱮᱫ ᱴᱚᱨᱪ, ᱥᱮᱬᱟ ᱥᱮᱬᱟ ᱴᱚᱨᱪ ᱠᱚ ᱫᱚᱦᱚ ᱠᱟᱜ ᱠᱟᱱᱟ? ᱟᱪᱪᱷᱟ, ᱟᱪᱪᱷᱟ, ᱟᱹᱰᱤ ᱱᱟᱯᱟᱭ ᱠᱟᱛᱷᱟ ᱛᱚᱵᱮ᱾ ᱚᱱᱮ ᱚᱱᱠᱟ ᱚᱨᱚᱝᱚᱜ ᱠᱟᱱᱟ᱾